ᱡᱚᱦᱟᱨ ᱜᱮ᱾ ᱱᱚᱰᱮ ᱫᱤᱞᱞᱤ ᱨᱮᱜᱮ ᱦᱟᱸᱜ ᱢᱤᱫᱴᱮᱱ ᱢᱟᱹᱡᱷᱤ ᱦᱟᱲᱟᱢ ᱵᱚᱱ ᱧᱟᱢ ᱠᱟᱫᱮᱭᱟ᱾ ᱟᱫᱚ ᱢᱟᱹᱡᱷᱤ ᱵᱟᱵᱟ, ᱢᱟ ᱯᱟᱹᱦᱤᱞ ᱨᱮ ᱟᱢᱟᱜ ᱩᱯᱨᱩᱢ ᱞᱟᱹᱭ ᱢᱮ᱾ ᱦᱮᱸ, ᱤᱧᱟᱹᱜ ᱩᱯᱨᱩᱢ ᱫᱚ, ᱤᱧᱟᱹᱜ ᱧᱩᱛᱩᱢ ᱫᱚ ᱦᱩᱭᱩᱜ ᱠᱟᱱᱟ ᱥᱟᱢᱟᱯᱚᱫᱚ ᱦᱮᱢᱵᱨᱚᱢ᱾ ᱟᱨ ᱤᱧ ᱫᱚ ᱡᱟᱦᱟᱸ ᱱᱚᱰᱮ ᱢᱤᱫᱴᱟᱝ ᱥᱟᱱᱛᱟᱞ ᱡᱟᱹᱛᱤ ᱵᱟᱥᱟ ᱰᱮᱨᱟ ᱨᱮᱱ ᱢᱟᱹᱡᱷᱤ ᱢᱮᱱᱛᱮ ᱠᱚ ᱪᱷᱟᱹᱴᱭᱟᱹᱨ ᱠᱤᱫᱤᱧᱟ, ᱫᱤᱥᱚᱢ ᱨᱮᱱ ᱢᱚᱬᱮ ᱵᱟᱵᱟ ᱢᱟᱹᱡᱷᱤ ᱦᱮᱡ ᱠᱟᱛᱮ 7 ᱰᱤᱥᱮᱢᱵᱚᱨ ᱦᱤᱞᱳᱜ ᱠᱚ ᱪᱷᱟᱹᱴᱭᱟᱹᱨ ᱟᱠᱟᱫᱤᱧᱟ᱾ 8 ᱰᱤᱥᱮᱢᱵᱚᱨ ᱦᱤᱞᱳᱜ ᱫᱚ ᱩᱪᱷᱟᱹᱱ ᱟᱠᱷᱲᱟ ᱦᱩᱭ ᱟᱠᱟᱱᱟ᱾ ᱟᱨ ᱚᱱᱟ ᱚᱠᱛᱚ ᱨᱮᱜᱮ ᱱᱚᱰᱮᱱᱟᱜ ᱟᱵᱚᱣᱟᱜ ᱟᱹᱨᱤᱪᱟᱹᱞᱤ ᱥᱮ ᱥᱟᱶᱛᱟ ᱥᱮᱪᱮᱫ ᱞᱟᱠᱪᱟᱨ ᱥᱮᱢᱞᱮᱫ ᱠᱚᱨᱮᱱᱟᱜ ᱡᱟᱦᱟᱸ ᱛᱤᱱᱟᱹᱜ ᱠᱟᱹᱢᱤ ᱠᱚ, ᱚᱱᱟ ᱠᱚ ᱥᱩᱥᱟᱹᱨ ᱞᱟᱹᱜᱤᱫ ᱛᱮ ᱠᱚᱧ ᱪᱷᱟᱹᱴᱭᱟᱹᱨ ᱟᱠᱟᱱᱟ ᱟᱨ ᱩᱭᱦᱟᱹᱨ ᱵᱷᱟᱵᱽᱱᱟ ᱢᱮᱱᱟᱜᱼᱟ᱾ ᱟᱨ ᱟᱵᱚ ᱦᱚᱲ ᱦᱚᱯᱚᱱᱟᱜ ᱜᱚᱡ ᱜᱩᱨ ᱢᱮᱱᱟᱜ ᱟᱠᱟᱫ ᱛᱟᱵᱚᱱᱟ, ᱵᱷᱟᱸᱰᱟᱱ ᱢᱮᱱᱟᱜ ᱟᱠᱟᱫᱟ, ᱜᱤᱫᱽᱨᱟᱹ ᱪᱷᱟᱹᱴᱭᱟᱹᱨ ᱢᱮᱱᱟᱜ ᱟᱠᱟᱫᱟ, ᱵᱤᱦᱟᱹ ᱵᱟᱯᱞᱟ ᱢᱮᱱᱟᱜ ᱟᱠᱟᱫᱟ᱾ ᱱᱚᱣᱟ ᱠᱚᱦᱚᱸ ᱟᱹᱰᱤ ᱜᱟᱱᱤᱧ ᱩᱭᱦᱟᱹᱨ ᱵᱷᱟᱵᱽᱱᱟ ᱞᱮᱫᱟ ᱛᱟᱦᱮᱸ ᱠᱟᱱ᱾ ᱥᱮᱫᱟᱭ ᱫᱚ ᱟᱞᱮ ᱫᱚ ᱱᱚᱰᱮ ᱡᱚᱠᱷᱚᱱ ᱪᱟᱹᱠᱨᱤ ᱡᱤᱵᱚᱱ ᱨᱮ ᱱᱚᱰᱮ ᱞᱮ ᱦᱮᱡ ᱮᱱᱟ ᱫᱤᱞᱞᱤ ᱫᱤᱥᱚᱢ ᱨᱮ, ᱤᱧ ᱫᱚ ᱢᱮᱱᱟᱜ ᱟᱠᱟᱫᱤᱧᱟ 1986 ᱠᱷᱚᱱᱟᱜ, 1986 ᱥᱟᱞ ᱠᱷᱚᱱ ᱢᱮᱱᱟᱜ ᱟᱠᱟᱫᱤᱧᱟ ᱱᱚᱰᱮ᱾ ᱤᱧ ᱫᱚ ᱵᱟᱥᱟ ᱰᱮᱨᱟᱧ ᱵᱮᱱᱟᱣ ᱟᱠᱟᱫ ᱛᱟᱵᱚᱱᱟ ᱫᱤᱞᱞᱤ ᱫᱤᱥᱚᱢ ᱨᱮ, ᱵᱤᱠᱟᱥ ᱱᱚᱜᱚᱨ, ᱱᱤᱭᱩ ᱫᱤᱞᱞᱤ ᱨᱮ 1990 ᱨᱮ᱾ ᱟᱨ 90 ᱠᱷᱚᱱᱟᱜ ᱜᱮ ᱱᱟᱜ ᱠᱷᱟᱱ ᱱᱚᱰᱮ ᱚᱲᱟᱜ ᱫᱩᱣᱟᱹᱨ ᱵᱟᱥᱟ ᱰᱮᱨᱟ ᱵᱮᱱᱟᱣ ᱠᱟᱛᱮ ᱢᱮᱱᱟᱜ ᱟᱠᱟᱫᱤᱧᱟ᱾ ᱜᱤᱫᱽᱨᱟᱹ ᱯᱤᱫᱽᱨᱟᱹ ᱱᱚᱰᱮ ᱠᱚ ᱚᱢᱚᱱ ᱟᱠᱟᱱ ᱛᱤᱧᱟᱹ᱾ ᱩᱱᱠᱩ ᱜᱤᱫᱽᱨᱟᱹ ᱯᱤᱫᱽᱨᱟᱹ ᱠᱚᱦᱚᱸ ᱡᱚᱠᱷᱚᱱ ᱱᱚᱰᱮ ᱦᱟᱥᱯᱟᱛᱟᱞ ᱠᱚᱨᱮ ᱠᱚ ᱡᱚᱱᱢᱚ ᱞᱮᱱᱟ, ᱵᱩᱠᱟᱹ ᱠᱚ ᱜᱷᱮᱸᱴ ᱠᱟᱛᱮ, ᱟᱵᱚ ᱥᱟᱱᱛᱟᱲ ᱥᱚᱢᱟᱡᱽ ᱨᱮᱠᱚ ᱢᱮᱱ ᱟᱠᱟᱫᱟ, "ᱵᱩᱠᱟᱹ ᱛᱚᱯᱟ ᱫᱚ ᱚᱠᱟ ᱨᱮ ᱛᱟᱢ ᱭᱟ ᱵᱟᱹᱵᱩ?" ᱩᱱᱨᱮ ᱚᱱᱟ ᱠᱷᱟᱹᱛᱤᱨ ᱩᱱᱠᱩ ᱜᱤᱫᱽᱨᱟᱹ ᱠᱚᱣᱟᱜ ᱵᱩᱠᱟᱹ ᱠᱚᱫᱚ ᱡᱚᱛᱚ ᱱᱚᱛᱮ ᱠᱷᱚᱱᱟᱜ ᱧᱩᱨᱩᱭᱮᱱᱟ᱾ 20 ᱫᱤᱱ, 25 ᱫᱤᱱ ᱯᱚᱨᱮ ᱫᱤᱥᱚᱢ ᱨᱮ ᱤᱫᱤ ᱠᱟᱛᱮ ᱚᱱᱛᱮ ᱜᱮ ᱱᱟᱜ ᱠᱷᱟᱱ ᱵᱩᱠᱟᱹ ᱛᱚᱯᱟ ᱫᱚ ᱦᱩᱭ ᱞᱮᱱᱟ ᱛᱟᱦᱮᱸ ᱠᱟᱱᱟ᱾ ᱮᱨᱯᱚᱨᱮ ᱱᱚᱰᱮ ᱫᱤᱨᱜᱷᱚ ᱫᱤᱱ ᱫᱷᱚᱨᱮ ᱢᱮᱱᱟᱜ ᱟᱠᱟᱫ ᱞᱮᱭᱟ᱾ ᱟᱹᱰᱤ ᱜᱮ ᱨᱤᱴᱟᱭᱟᱨᱢᱮᱱᱴ ᱠᱟᱛᱮ ᱦᱚᱸ ᱢᱤᱫᱴᱟᱝ ᱵᱟᱨᱭᱟ ᱟᱵᱚ ᱥᱚᱢᱟᱡᱽ ᱨᱮᱱ ᱦᱚᱲ ᱦᱚᱯᱚᱱ ᱠᱚ ᱜᱚᱡ ᱜᱩᱨᱚᱜ ᱠᱟᱱ ᱛᱟᱵᱚᱱᱟ᱾ ᱮᱱᱠᱷᱟᱱ ᱩᱱᱠᱩ ᱦᱚᱸ ᱡᱟᱝ ᱵᱟᱦᱟ ᱵᱚᱦᱮᱡ ᱞᱟᱹᱜᱤᱫ ᱛᱮ ᱱᱚᱰᱮ ᱞᱮ ᱫᱤᱞᱞᱤ ᱫᱤᱥᱚᱢ ᱨᱮ ᱱᱚᱰᱮ ᱞᱮ ᱥᱚᱢᱥᱟᱱ ᱨᱮᱞᱮ ᱥᱟᱦᱟᱱᱟᱫ ᱠᱚᱣᱟᱞᱮ, ᱥᱟᱨᱟ ᱞᱮ ᱞᱟᱫᱮ ᱠᱮᱫ ᱠᱚᱣᱟ᱾ ᱱᱚᱰᱮ ᱦᱚᱸ ᱥᱟᱨᱟ ᱨᱮ ᱞᱟᱫᱮ ᱥᱚᱢᱚᱭ ᱦᱚᱸ ᱱᱚᱰᱮᱱᱟᱜ ᱨᱮᱣᱟᱡᱽ ᱛᱮ, ᱦᱤᱱᱫᱩ ᱨᱮᱣᱟᱡᱽ ᱛᱮ ᱩᱛᱛᱚᱨ ᱥᱮᱫ ᱠᱚ ᱵᱚᱦᱚᱭᱮᱫ ᱠᱚᱣᱟ ᱛᱟᱦᱮᱸ ᱠᱟᱱ᱾ ᱚᱸᱰᱮ ᱤᱧ ᱫᱚ ᱯᱨᱚᱛᱤᱵᱟᱫ ᱠᱟᱛᱮ ᱡᱮ ᱵᱟᱝ, ᱟᱞᱮ ᱦᱚᱲ ᱥᱚᱢᱟᱡᱽ ᱨᱮᱫᱚ, ᱥᱟᱱᱛᱟᱲ ᱥᱚᱢᱟᱡᱽ ᱨᱮᱫᱚ ᱫᱚᱠᱠᱷᱤᱱ ᱥᱮᱫ ᱞᱮ ᱵᱚᱦᱚᱜ ᱠᱚᱣᱟᱞᱮ ᱢᱚᱲᱟ ᱫᱚ᱾ ᱚᱱᱟ ᱠᱚᱦᱚᱸ ᱱᱚᱰᱮᱱ ᱯᱚᱱᱰᱤᱛ ᱠᱚ ᱡᱟᱦᱟᱸ ᱢᱮᱱᱟᱜ ᱠᱚᱣᱟ, ᱟᱵᱚᱣᱟᱜ ᱦᱚᱲ ᱥᱚᱢᱟᱡᱽ ᱨᱮᱭᱟᱜ ᱟᱹᱨᱤ ᱛᱮᱜᱮ ᱠᱟᱹᱢᱤ ᱦᱩᱭ ᱟᱠᱟᱱᱟ᱾ ᱦᱮᱸ, ᱥᱮᱫᱤᱱ ᱜᱮ ᱱᱚᱰᱮ ᱛᱟᱦᱮᱸ ᱠᱟᱱᱟ ᱰᱚᱠᱴᱚᱨ ᱯᱷᱚᱴᱤᱠ ᱦᱮᱢᱵᱨᱚᱢ᱾ ᱦᱮᱸ, ᱥᱮᱫᱤᱱᱟᱜ ᱠᱟᱛᱷᱟ ᱜᱮ᱾ ᱩᱱᱤ ᱚᱱᱠᱟ, ᱩᱱᱤ ᱦᱚᱸ ᱩᱛᱛᱚᱨ ᱥᱮᱫ ᱠᱚ ᱵᱚᱦᱚᱜ ᱜᱮ ᱠᱟᱱᱟ ᱛᱟᱦᱮᱸ ᱠᱟᱱ᱾ ᱛᱟᱨᱯᱚᱨᱮ ᱯᱷᱩᱴᱤᱠ ᱨᱮᱱ ᱚᱲᱟᱜ ᱦᱚᱲᱤᱧ ᱠᱩᱞᱤ ᱠᱮᱫᱮᱭᱟ, ᱦᱮᱸ ᱜᱚ, ᱛᱟᱦᱚᱞᱮ ᱠᱷᱟᱱ ᱫᱚ ᱪᱮᱫ ᱞᱮᱠᱟ, ᱩᱛᱛᱚᱨ ᱥᱮᱫ ᱵᱚᱱ ᱵᱚᱦᱚᱜᱮᱭᱟ ᱥᱮ ᱫᱚᱠᱠᱷᱤᱱ ᱥᱮᱫ? ᱟᱵᱚᱣᱟᱜ ᱥᱚᱢᱟᱡᱽ ᱨᱮᱫᱚ ᱫᱚᱠᱠᱷᱤᱱ ᱥᱮᱫ ᱢᱮᱱᱟᱜᱼᱟ ᱵᱚᱦᱚᱜ ᱨᱮᱭᱟᱜ᱾ ᱟᱫᱚ ᱩᱱᱤ ᱢᱮᱱ ᱠᱮᱫᱟ, ᱵᱟᱝᱟ ᱵᱟᱹᱵᱩ, ᱟᱯᱮ ᱫᱚᱠᱠᱷᱤᱱ ᱥᱮᱫ ᱜᱮᱵᱚᱱ ᱵᱚᱦᱚᱜ ᱠᱚᱣᱟ, ᱟᱯᱮ ᱫᱚᱠᱠᱷᱤᱱ ᱥᱮᱫ ᱵᱚᱦᱚᱜ ᱯᱮ᱾ ᱛᱚ ᱱᱚᱜᱼᱚ ᱱᱚᱣᱟ ᱠᱚ ᱠᱟᱹᱢᱤ ᱠᱚᱦᱚᱸ ᱞᱮ ᱥᱩᱥᱟᱹᱨ ᱟᱠᱟᱫᱟ᱾ ᱟᱫᱚ ᱚᱱᱟ ᱯᱚᱨᱮ ᱟᱵᱚ ᱢᱮᱱ ᱦᱩᱭ ᱞᱮᱱᱟ ᱛᱟᱦᱮᱸ ᱠᱟᱱ, ᱛᱟᱦᱚᱞᱮ ᱠᱷᱟᱱ ᱫᱚ ᱟᱵᱚᱣᱟᱜ ᱫᱚ ᱱᱟᱹᱭᱛᱮ ᱪᱟᱞᱟᱜ ᱥᱮ ᱡᱟᱝ ᱵᱟᱦᱟ ᱵᱚᱱ ᱵᱚᱦᱮᱡᱟ, ᱛᱚ ᱱᱚᱰᱮ ᱜᱮ ᱟᱵᱚ ᱜᱷᱟᱴ ᱵᱚᱱ ᱵᱮᱱᱟᱣᱟ᱾ ᱥᱮᱫᱟᱭ ᱠᱷᱚᱱᱟᱜ ᱥᱮᱨᱮᱧ ᱨᱮᱠᱚ ᱢᱮᱱ ᱠᱟᱫᱟ, ᱜᱟᱲ ᱜᱟᱝᱜᱟ ᱭᱩ ᱥᱟᱡᱚ ᱜᱟᱝᱜᱟ, ᱚᱸᱰᱮ ᱜᱮ ᱭᱩ ᱤᱫᱤ ᱛᱟᱢᱟ ᱡᱟᱝ ᱵᱟᱦᱟ ᱫᱚ᱾ ᱦᱟᱨᱤᱫᱩᱣᱟᱨ ᱞᱟᱛᱟᱨ ᱨᱮ ᱜᱟᱲ ᱜᱟᱝᱜᱟ ᱠᱚ ᱢᱮᱛᱟᱜ ᱠᱟᱱᱟ᱾ ᱛᱟᱦᱚᱞᱮ ᱟᱵᱚ ᱜᱟᱲ ᱜᱟᱝᱜᱟ ᱨᱮ ᱟᱵᱚ ᱡᱟᱝ ᱵᱟᱦᱟ ᱵᱚᱱ ᱵᱚᱦᱮᱡᱟ, ᱚᱸᱰᱮ ᱦᱚᱸ ᱜᱷᱟᱴ ᱵᱚᱱ ᱵᱮᱱᱟᱣᱟ᱾ ᱟᱨ ᱱᱚᱣᱟ 8-10 ᱵᱚᱪᱷᱚᱨ ᱞᱟᱦᱟᱨᱮ ᱢᱤᱫᱴᱟᱝ ᱱᱚᱰᱮ ᱜᱮ ᱟᱭᱳ ᱦᱚᱲᱮ ᱵᱚᱸᱜᱟ ᱛᱟᱞᱟᱭᱮᱱ ᱛᱟᱵᱚᱱᱟ, ᱩᱱᱤᱭᱟᱜ ᱡᱟᱝ ᱵᱟᱦᱟ ᱦᱚᱸ ᱚᱱᱟ ᱜᱟᱲ ᱜᱟᱝᱜᱟ ᱨᱮᱜᱮ ᱞᱮ ᱵᱚᱦᱮᱡ ᱦᱚᱴᱚ ᱟᱠᱟᱫᱟ᱾ ᱜᱟᱲ ᱜᱟᱝᱜᱟ ᱨᱮ ᱞᱟᱛᱟᱨ ᱥᱮᱫ ᱨᱮᱞᱮ ᱜᱷᱟᱴ ᱞᱮ ᱵᱮᱱᱟᱣ ᱟᱠᱟᱫᱟ᱾ ᱟᱫᱚ ᱱᱚᱣᱟ ᱦᱚᱸ ᱵᱮᱥ ᱠᱚᱡ ᱞᱮᱠᱟᱛᱮ ᱟᱨ ᱫᱤᱥᱚᱢ ᱟᱵᱚᱨᱮᱱ ᱢᱟᱹᱡᱷᱤ ᱵᱟᱵᱟ ᱠᱚ ᱟᱵᱚ ᱯᱚᱥᱪᱤᱢ ᱵᱟᱝᱞᱟ ᱨᱮᱱ ᱡᱩᱫᱤ ᱜᱚᱲᱚ ᱥᱚᱯᱚᱦᱚᱫ ᱮᱢ ᱠᱟᱛᱮ ᱱᱚᱰᱮ ᱜᱮ ᱢᱤᱫᱴᱟᱝ ᱟᱵᱚᱣᱟᱜ ᱱᱚᱰᱮ ᱵᱟᱥᱟ ᱰᱮᱨᱟ ᱨᱮᱱ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱠᱚ, ᱠᱩᱰᱟᱹᱢ ᱱᱟᱭᱠᱮ ᱠᱚ ᱟᱛᱮ ᱱᱚᱰᱮ ᱦᱚᱸ ᱟᱵᱚ ᱢᱤᱫᱴᱟᱝ ᱜᱟᱲ ᱜᱟᱝᱜᱟ ᱨᱮ ᱜᱷᱟᱴ ᱵᱚᱱ ᱵᱮᱱᱟᱣᱟ᱾ ᱢᱟ ᱮᱱᱠᱷᱟᱱ ᱜᱚᱢᱠᱮ, ᱦᱟᱯᱳᱭ ᱟᱨ ᱢᱤᱫᱴᱮᱱ ᱦᱟᱸᱜ ᱠᱩᱠᱞᱤ᱾ ᱟᱵᱚ ᱫᱚᱵᱚᱱ ᱵᱟᱲᱟᱭᱟ ᱟᱵᱚᱣᱟᱜ ᱥᱟᱶᱛᱟ ᱥᱚᱢᱟᱡᱽ ᱨᱮᱫᱚ ᱡᱮ ᱡᱚᱜᱽ ᱢᱟᱹᱡᱷᱤ, ᱱᱟᱭᱠᱮ, ᱜᱚᱰᱮᱛ, ᱯᱟᱨᱟᱱᱤᱠ ᱥᱮ ᱱᱩᱠᱩ ᱢᱟᱹᱡᱷᱤ ᱦᱟᱲᱟᱢ ᱠᱚ ᱡᱟᱦᱟᱸᱭ ᱠᱚ ᱛᱟᱦᱮᱱᱟ, ᱩᱱᱠᱩ ᱫᱚ ᱦᱟᱸᱜ ᱢᱤᱫᱴᱮᱱ ᱡᱟᱦᱟᱸ ᱨᱮ ᱵᱟᱝ ᱡᱟᱦᱟᱸ ᱨᱮ ᱡᱟᱦᱮᱨ ᱜᱟᱲ ᱛᱟᱦᱮᱱ ᱛᱟᱠᱚᱣᱟ ᱟᱨ ᱡᱟᱦᱟᱸ ᱨᱮ ᱵᱟᱝ ᱡᱟᱦᱟᱸ ᱨᱮ ᱢᱟᱹᱡᱷᱤ ᱛᱷᱟᱱ ᱛᱟᱦᱮᱱ ᱛᱟᱠᱚᱣᱟ᱾ ᱟᱫᱚ ᱛᱟᱦᱚᱞᱮ ᱱᱚᱰᱮ ᱟᱯᱮ ᱦᱟᱸᱜ ᱱᱚᱰᱮ ᱡᱟᱦᱟᱸᱭ ᱠᱚ ᱦᱮᱱᱟᱜ ᱯᱮᱭᱟ, ᱛᱟᱦᱚᱞᱮ ᱛᱤᱥ ᱠᱚᱛᱮ ᱱᱤᱭᱟᱹ ᱠᱚᱫᱚ ᱯᱮ ᱵᱮᱨᱮᱫᱮᱫ ᱛᱟᱵᱚᱱᱟ? ᱦᱮᱸ, ᱟᱫᱚ ᱱᱚᱰᱮ ᱟᱵᱚ ᱠᱩᱠᱱᱩ ᱢᱮᱱᱟᱜ ᱟᱠᱟᱫᱟ᱾ ᱱᱚᱰᱮ ᱟᱵᱚ ᱢᱟᱨᱟᱝ ᱵᱩᱨᱩ ᱫᱮᱵᱟ ᱥᱮᱵᱟ ᱞᱟᱹᱜᱤᱫ ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱞᱟᱹᱜᱤᱫ ᱦᱚᱸ ᱢᱤᱫᱴᱟᱝ ᱟᱵᱚᱣᱟᱜ ᱫᱷᱚᱨᱢᱚᱥᱛᱷᱚᱞ ᱥᱮ ᱫᱷᱚᱨᱚᱢ ᱟᱠᱷᱲᱟ ᱥᱮ ᱵᱚᱸᱜᱟ ᱡᱟᱦᱮᱨ ᱛᱷᱟᱱ, ᱱᱚᱣᱟ ᱡᱟᱦᱮᱨ ᱛᱷᱟᱱ ᱞᱟᱹᱜᱤᱫ ᱠᱩᱨᱩᱢᱩᱴᱩ ᱦᱩᱭ ᱟᱠᱟᱱᱟ᱾ ᱛᱚᱵᱮ ᱮᱱᱠᱷᱟᱱ ᱱᱚᱰᱮ ᱫᱚ ᱥᱚᱨᱠᱟᱨ ᱴᱷᱮᱱ ᱠᱷᱚᱱᱟᱜ ᱜᱮ ᱩᱰᱩᱠ ᱦᱩᱭᱩᱜᱼᱟ ᱟᱨ ᱰᱤᱢᱟᱱᱰ ᱦᱩᱭᱩᱜᱼᱟ ᱡᱮ ᱱᱚᱣᱟ ᱪᱮᱫ ᱞᱮᱠᱟ ᱠᱟᱛᱮ ᱱᱚᱰᱮ ᱡᱟᱦᱮᱨ ᱛᱷᱟᱱ ᱞᱮ ᱧᱟᱢᱟ ᱢᱮᱱᱛᱮ᱾ ᱛᱚ ᱦᱮᱸ, ᱟᱫᱚ ᱱᱚᱣᱟ ᱟᱹᱰᱤ ᱞᱚᱜᱚᱱ ᱜᱮ ᱱᱟᱜ ᱠᱷᱟᱱ ᱢᱤᱫ ᱵᱟᱨ ᱥᱮᱨᱢᱟ ᱢᱚᱫᱽᱫᱷᱮ ᱛᱮᱜᱮ ᱱᱚᱣᱟ ᱡᱟᱦᱮᱨ ᱛᱷᱟᱱ ᱦᱩᱭᱩᱜᱼᱟ᱾ ᱢᱟᱨᱟᱝ ᱵᱩᱨᱩᱣᱟᱜ ᱫᱮᱵᱟ ᱥᱮᱵᱟ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱱᱚᱣᱟ ᱦᱚᱸ ᱱᱟᱜ ᱠᱷᱟᱱ ᱠᱩᱨᱩᱢᱩᱴᱩ ᱦᱩᱭᱩᱜ ᱠᱟᱱᱟ᱾ ᱟᱨ ᱩᱱᱠᱩᱣᱟᱜ ᱟᱥᱤᱨᱵᱟᱫᱽ ᱛᱮᱜᱮ ᱱᱚᱣᱟ ᱠᱚ ᱡᱩᱫᱤ ᱵᱚᱱ ᱧᱟᱢᱟ, ᱟᱹᱰᱤ ᱨᱟᱹᱥᱠᱟᱹ ᱨᱮᱭᱟᱜ ᱠᱟᱛᱷᱟ᱾ ᱢᱟ ᱮᱱᱠᱷᱟᱱ ᱤᱧ ᱱᱤᱱᱟᱹᱜ ᱜᱤᱧ ᱢᱮᱱ ᱠᱮᱫ ᱛᱟᱵᱚᱱᱟ᱾